Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱟᱵᱚ ᱫᱚᱵᱚᱱ ᱵᱟᱰᱟᱭᱟ, ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱫᱚ ᱱᱚᱣᱟ ᱤᱭᱩᱴᱤᱭᱩᱵ ᱪᱮᱱᱮᱞ ᱮ ᱪᱮᱫ ᱟᱵᱚᱱ ᱠᱟᱱᱟ᱾ ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱭᱚ᱾ ᱱᱚᱣᱟᱴᱟᱜ ᱩᱪᱪᱟᱨᱚᱱ ᱟᱲᱟᱝ ᱫᱚ ᱦᱩᱭᱩᱜ ᱠᱟᱱᱟ ᱭᱚ᱾ ᱛᱟᱦᱞᱮ ᱟᱵᱚ ᱫᱚᱵᱚᱱ ᱵᱟᱰᱟᱭ ᱠᱮᱫᱟ, ᱱᱚᱣᱟ ᱨᱮᱭᱟᱜ ᱩᱪᱪᱟᱨᱚᱱ ᱟᱲᱟᱝ ᱫᱚ ᱦᱩᱭᱩᱜ ᱠᱟᱱᱟ ᱭᱚ᱾ ᱟᱨ ᱵᱚᱱ ᱵᱟᱰᱟᱭ ᱠᱟᱜ ᱢᱟ ᱱᱚᱣᱟ ᱵᱟᱵᱚᱫ ᱫᱚ, ᱱᱚᱣᱟ ᱫᱚ ᱥᱮᱢᱤ ᱵᱷᱟᱣᱮᱞ ᱦᱚᱸ ᱠᱟᱱᱟ᱾ ᱟᱨ ᱱᱚᱣᱟ ᱠᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱡᱚᱛᱚ ᱫᱷᱟᱨᱟ ᱵᱚᱱ ᱧᱟᱢᱟ youtube.com/Santali Language and Grammar ᱱᱚᱣᱟ ᱪᱮᱱᱮᱞ ᱦᱚᱛᱮ ᱛᱮ᱾ ᱛᱟᱦᱞᱮ ᱡᱚᱛᱚ ᱠᱚᱵᱚᱱ ᱧᱮᱞ ᱢᱟ ᱟᱨ ᱟᱞᱜᱟᱛᱮ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱤᱫᱤᱭ ᱢᱟ᱾ ᱛᱟᱦᱞᱮ ᱱᱚᱣᱟ ᱭᱚ ᱵᱟᱵᱚᱫ ᱟᱨᱦᱚᱸ ᱵᱚᱱ ᱵᱟᱲᱟᱭ ᱠᱟᱜ ᱞᱮᱜᱮ᱾ ᱱᱚᱣᱟ ᱡᱚᱛᱚ ᱠᱚᱜᱮ ᱦᱟᱹᱴᱤᱧᱚᱜ ᱦᱟᱨᱚᱯ ᱠᱟᱱᱟ᱾ ᱚᱱᱟ ᱢᱩᱫᱽᱨᱮ ᱱᱚᱣᱟ ᱭᱚ ᱦᱚᱸ ᱢᱮᱱᱟᱜᱼᱟ᱾ ᱟᱨ ᱱᱚᱣᱟ ᱠᱚ ᱡᱚᱛᱚ ᱛᱮ ᱢᱮᱱᱟᱜᱼᱟ 36 ᱜᱚᱴᱮᱱ᱾ ᱛᱟᱦᱞᱮ ᱱᱤᱛᱚᱜ ᱫᱚ ᱟᱵᱚ ᱫᱚᱵᱚᱱ ᱵᱟᱰᱟᱭ ᱧᱚᱜᱟ ᱱᱚᱣᱟ ᱭᱚ ᱵᱟᱵᱚᱫ᱾ ᱩᱪᱪᱟᱨᱚᱱ ᱫᱚ ᱦᱩᱭᱩᱜ ᱠᱟᱱᱟ ᱭᱚ᱾ ᱛᱟᱦᱞᱮ ᱟᱵᱚ ᱫᱚᱵᱚᱱ ᱵᱟᱰᱟᱭ ᱠᱮᱫᱟ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱭᱚ᱾ ᱛᱟᱦᱞᱮ ᱱᱚᱣᱟ ᱵᱟᱵᱚᱫ ᱟᱨᱦᱚᱸ ᱵᱚᱱ ᱵᱟᱲᱟᱭ ᱠᱟᱜ ᱞᱮᱜᱮ ᱛᱷᱚᱲᱟ᱾ ᱭᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱭᱚ ᱫᱚ ᱥᱮᱢᱤ ᱵᱷᱟᱣᱮᱞ ᱞᱮᱠᱟ ᱦᱚᱸᱭ ᱠᱟᱹᱢᱤᱭᱟ᱾ ᱱᱚᱣᱟᱴᱟᱜ, ᱱᱚᱣᱟ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱭᱚ ᱫᱚ ᱥᱮᱢᱤ ᱵᱷᱟᱣᱮᱞ ᱞᱮᱠᱟ ᱦᱚᱸᱭ ᱠᱟᱹᱢᱤᱭᱟ᱾ ᱱᱚᱣᱟ ᱭᱚ ᱦᱟᱨᱚᱯ ᱛᱮᱫᱚ ᱥᱟᱱᱛᱟᱞᱤ ᱥᱟᱵᱟᱫ ᱟᱹᱰᱤ ᱜᱮ ᱠᱚᱢ ᱜᱮᱭᱟ᱾ ᱱᱚᱣᱟ ᱭᱚ ᱛᱮᱫᱚ ᱥᱟᱱᱛᱟᱞᱤ ᱜᱨᱟᱢᱟᱨ ᱨᱮ ᱮᱦᱚᱵᱚᱜ ᱧᱩᱱᱩᱢ, ᱧᱩᱱᱩᱢ ᱢᱟᱱᱮ ᱱᱟᱣᱩᱱ, ᱥᱟᱵᱟᱫ ᱫᱚ ᱵᱟᱹᱱᱩᱜᱼᱟ᱾ ᱱᱚᱣᱟ ᱭᱚ ᱫᱚ ᱥᱟᱱᱛᱟᱞᱤ ᱥᱟᱵᱟᱫ ᱵᱮᱱᱟᱣ ᱥᱮ ᱡᱚᱲᱟᱣ ᱨᱮ ᱮᱠᱮᱱ ᱯᱟᱹᱦᱤᱞ ᱟᱨ ᱛᱟᱞᱟᱨᱮ ᱵᱮᱣᱦᱟᱨᱚᱜᱼᱟ᱾ ᱛᱟᱦᱞᱮ ᱵᱚᱱ ᱵᱟᱰᱟᱭ ᱠᱮᱫᱟ, ᱱᱚᱣᱟ ᱨᱮᱭᱟᱜ ᱩᱪᱪᱟᱨᱚᱱ ᱟᱲᱟᱝ ᱫᱚ ᱦᱩᱭᱩᱜ ᱠᱟᱱᱟ ᱭᱚ᱾ ᱱᱚᱣᱟ ᱫᱚ ᱥᱟᱱᱛᱟᱞᱤ ᱦᱟᱹᱴᱤᱧ ᱦᱚᱨᱚᱯ ᱠᱟᱱᱟ᱾ ᱭᱚ ᱫᱚ ᱥᱮᱢᱤ ᱵᱷᱟᱣᱮᱞ ᱞᱮᱠᱟ ᱦᱚᱸᱭ ᱠᱟᱹᱢᱤᱭᱟ᱾ ᱱᱚᱣᱟ ᱭᱚ ᱛᱮᱫᱚ ᱥᱟᱱᱛᱟᱞᱤ ᱥᱟᱵᱟᱫ ᱟᱹᱰᱤ ᱜᱮ ᱠᱚᱢ ᱜᱮᱭᱟ᱾ ᱱᱚᱣᱟ ᱫᱚ ᱥᱟᱱᱛᱟᱞᱤ ᱜᱨᱟᱢᱟᱨ ᱨᱮ ᱮᱦᱚᱵᱚᱜ ᱧᱩᱱᱩᱢ ᱥᱮ ᱱᱟᱣᱩᱱ ᱥᱟᱵᱟᱫ ᱫᱚ ᱵᱟᱹᱱᱩᱜᱼᱟ᱾ ᱱᱚᱣᱟ ᱭᱚ ᱫᱚ ᱥᱟᱱᱛᱟᱞᱤ ᱥᱟᱵᱟᱫ ᱵᱮᱱᱟᱣ ᱥᱮ ᱡᱚᱲᱟᱣ ᱨᱮ ᱮᱠᱮᱱ ᱯᱟᱹᱦᱤᱞ ᱟᱨ ᱛᱟᱞᱟᱨᱮ ᱵᱮᱣᱦᱟᱨᱚᱜᱼᱟ᱾ ᱯᱟᱹᱨᱛᱩᱞ ᱠᱚᱵᱚᱱ ᱧᱮᱞ ᱠᱟᱜ ᱢᱟ᱾ ᱱᱚᱜᱼᱚᱭ ᱟᱨᱟᱜ ᱠᱟᱹᱞᱤ ᱛᱮ ᱮᱢ ᱠᱟᱱ, ᱱᱚᱣᱟ ᱫᱚ ᱯᱟᱹᱦᱤᱞ ᱨᱮ ᱮᱢ ᱠᱟᱱᱟ᱾ ᱱᱚᱣᱟ ᱭᱚ ᱪᱮᱫ ᱞᱮᱠᱟᱭ ᱠᱟᱹᱢᱤᱭᱮᱫᱟ? ᱡᱮᱢᱚᱱ ᱭᱟ, ᱭᱳᱭ, ᱭᱳᱨᱮ᱾ ᱡᱮᱢᱚᱱ ᱵᱚᱱ ᱢᱮᱱᱟ, ᱮᱭᱟ, ᱪᱟᱞᱟᱜ ᱢᱮ ᱦᱟᱸᱜ ᱭᱳᱭ᱾ ᱟᱨ ᱡᱟᱦᱟᱸᱭ ᱡᱟᱦᱟᱸᱴᱟᱜ ᱠᱚ ᱠᱟᱹᱢᱤ ᱞᱮᱠᱷᱟᱡ ᱞᱟᱹᱴᱩᱣᱟᱜ ᱥᱮ ᱦᱟᱦᱟᱲᱟ ᱧᱚᱜ, ᱩᱱ ᱡᱚᱠᱷᱚᱡ ᱟᱵᱚ ᱵᱚᱱ ᱨᱚᱲᱟ, ᱭᱳᱨᱮ ᱭᱳᱨᱮ, ᱱᱚᱣᱟ ᱫᱚ ᱪᱮᱫ ᱞᱮᱠᱟ ᱦᱩᱭᱱᱟ? ᱱᱤᱛᱚᱜ ᱨᱚᱲ ᱨᱚᱲ ᱛᱮ ᱱᱚᱝᱠᱟ ᱫᱚᱠᱚ ᱢᱮᱱᱫᱟ, ᱳᱨᱮ ᱳᱨᱮ᱾ ᱠᱤᱱᱛᱩ ᱟᱵᱚᱣᱟᱜ ᱥᱟᱱᱛᱟᱞᱤ ᱥᱟᱵᱟᱫ ᱫᱚ ᱦᱩᱭᱩᱜ ᱠᱟᱱᱟ ᱭᱳᱨᱮ ᱭᱳᱨᱮ᱾ ᱟᱨ ᱥᱟᱵᱟᱫ ᱡᱚᱲᱟᱣ ᱨᱮ ᱛᱟᱞᱟᱨᱮ ᱱᱚᱜᱼᱚᱭ ᱵᱮᱣᱦᱟᱨᱚᱜ ᱠᱟᱱᱟ, ᱱᱚᱜᱼᱚᱭ ᱩᱫᱩᱜ ᱠᱟᱱᱟ ᱫᱟᱭᱟ, ᱦᱩᱭᱩᱜ, ᱦᱚᱭᱚᱜ, ᱛᱟᱭᱚᱢ, ᱛᱩᱭᱩ᱾ ᱱᱚᱜᱼᱚᱭ ᱫᱟᱭᱟ ᱨᱮᱫᱚ ᱛᱟᱞᱟᱨᱮ, ᱱᱚᱣᱟ ᱫᱚ ᱦᱩᱭᱩᱜ ᱫᱚ ᱢᱟᱱᱮ ᱡᱟᱦᱟᱱᱟᱜ ᱠᱟᱹᱢᱤ ᱯᱩᱨᱟᱹᱣ ᱥᱮ ᱮᱢᱟᱱ, ᱩᱱ ᱡᱚᱠᱷᱚᱡ ᱵᱚᱱ ᱢᱮᱱᱟ ᱵᱟᱝ ᱦᱩᱭᱩᱜ ᱠᱟᱱᱟ, ᱦᱩᱭᱩᱜ ᱠᱟᱱᱟ᱾ ᱟᱨ ᱱᱚᱣᱟ ᱦᱚᱭᱚᱜ, ᱱᱚᱣᱟ ᱫᱚ ᱜᱩᱪᱩ ᱦᱚᱭᱚᱜ, ᱱᱚᱝᱠᱟ ᱱᱚᱣᱟ ᱨᱮᱭᱟᱜ ᱜᱮ ᱚᱞ ᱟᱠᱟᱱᱟ᱾ ᱟᱨ ᱛᱟᱭᱚᱢ, ᱱᱚᱣᱟ ᱦᱚᱸ ᱛᱟᱞᱟᱨᱮ ᱢᱮᱱᱟᱜᱼᱟ, ᱱᱚᱜᱼᱚᱭ ᱛᱟᱭᱚᱢ ᱛᱮ, ᱛᱟᱭᱚᱢ, ᱛᱩᱭᱩ, ᱱᱚᱜᱼᱚᱭ ᱛᱟᱞᱟᱨᱮ ᱵᱮᱵᱚᱦᱟᱨ ᱠᱟᱱᱟ, ᱱᱚᱝᱠᱟᱱ ᱮᱢᱟᱱ ᱠᱚ ᱢᱮᱱᱟᱜᱼᱟ᱾ ᱟᱨ ᱛᱟᱦᱞᱮ ᱵᱚᱱ ᱵᱟᱰᱟᱭ ᱠᱮᱫᱟ ᱱᱚᱣᱟ ᱫᱚ ᱯᱟᱹᱦᱤᱞ ᱨᱮ ᱪᱮᱫ ᱞᱮᱠᱟ ᱵᱮᱵᱚᱦᱟᱨᱚᱜᱼᱟ, ᱛᱟᱞᱟᱨᱮ ᱪᱮᱫ ᱞᱮᱠᱟ ᱵᱮᱵᱚᱦᱟᱨᱚᱜᱼᱟ, ᱟᱨ ᱥᱮᱨᱮᱧ ᱨᱮ ᱱᱚᱝᱠᱟ ᱯᱟᱹᱦᱤᱞ ᱨᱮ ᱵᱮᱵᱚᱦᱟᱨᱚᱜᱼᱟ, ᱭᱳᱦᱟᱭ ᱭᱳᱦᱟᱭ, ᱱᱚᱝᱠᱟ ᱵᱚᱱ ᱥᱮᱨᱮᱧᱟ, ᱭᱳᱦᱟᱭ ᱭᱳᱦᱟᱭ᱾ ᱟᱫᱚ ᱱᱤᱛᱚᱜ ᱫᱚ ᱱᱚᱝᱠᱟ ᱦᱮᱡ ᱧᱚᱜ ᱠᱟᱱᱟ, ᱚᱦᱟᱭ ᱚᱦᱟᱭ᱾ ᱚᱦᱟᱭ ᱚᱦᱟᱭ ᱫᱚ ᱦᱚᱲ ᱫᱚ ᱵᱟᱝ ᱠᱟᱱᱟ, ᱥᱮᱨᱮᱧ ᱨᱮ ᱦᱟᱸᱜ ᱵᱚᱱ ᱛᱟᱹᱝᱠᱷᱤᱭᱟ, ᱢᱮᱱᱟ ᱠᱚ ᱭᱳᱦᱟᱭ ᱭᱳᱦᱟᱭ ᱱᱚᱝᱠᱟ᱾ ᱟᱨᱦᱚᱸ ᱢᱮᱱᱟᱜᱼᱟ, ᱭᱳᱱᱟ ᱢᱟᱹᱭᱱᱟ ᱱᱟᱹᱜᱩᱣᱟᱹᱧ ᱢᱮ᱾ ᱛᱟᱦᱞᱮ ᱭᱚᱱᱟ ᱫᱚ ᱚᱱᱟ ᱵᱚᱫᱚᱞ ᱨᱚᱲᱚᱜᱚᱜ ᱠᱟᱱᱟ᱾ ᱡᱮᱢᱚᱱ ᱱᱟᱹᱜᱩᱣᱟᱹᱧ ᱢᱮ ᱨᱮ, ᱟᱹᱜᱩᱣᱟᱹᱧ ᱢᱮ ᱨᱮ, ᱱᱟᱹᱜᱩᱣᱟᱹᱧ ᱢᱮ ᱵᱚᱱ ᱵᱮᱵᱚᱦᱟᱨ ᱫᱟ᱾ ᱱᱚᱝᱠᱟ ᱥᱮᱨᱮᱧ ᱫᱩᱨᱟᱹᱝ ᱨᱮ ᱱᱚᱝᱠᱟ ᱱᱚᱣᱟ ᱭᱚ ᱫᱚ ᱱᱚᱝᱠᱟ ᱵᱮᱵᱚᱦᱟᱨᱚᱜᱼᱟ᱾ ᱭᱚᱦᱟᱭ, ᱭᱚᱱᱟ᱾ ᱭᱚᱱᱟ ᱫᱚ ᱚᱱᱟ ᱞᱟᱹᱜᱤᱫ ᱠᱟᱱᱟ, ᱭᱚᱱᱟ ᱢᱟᱹᱭᱱᱟ ᱱᱟᱹᱜᱩᱣᱟᱹᱧ ᱢᱮ᱾ ᱱᱚᱝᱠᱟ ᱛᱟᱦᱞᱮ᱾ ᱱᱚᱝᱠᱟ ᱦᱚᱦᱚ ᱡᱚᱠᱷᱮᱡ, ᱦᱟᱦᱟᱲᱟ ᱡᱚᱠᱷᱮᱡ, ᱱᱚᱣᱟ ᱭᱟ, ᱭᱳᱭ, ᱭᱚᱨᱮ, ᱱᱚᱝᱠᱟ ᱯᱟᱹᱦᱤᱞ ᱨᱮ ᱵᱮᱵᱚᱦᱟᱨ ᱠᱟᱱᱟ᱾ ᱱᱚᱣᱟ ᱠᱚᱫᱚ ᱠᱚᱢ ᱜᱮᱭᱟ᱾ ᱟᱨ ᱥᱟᱵᱟᱫ ᱛᱟᱞᱟᱨᱮ ᱱᱚᱝᱠᱟ ᱡᱚᱲᱟᱣ, ᱥᱟᱵᱟᱫ ᱡᱚᱲᱟᱣ ᱨᱮ ᱢᱮᱱᱟᱜᱼᱟ ᱫᱟᱭᱟ, ᱦᱩᱭᱩᱜ, ᱦᱚᱭᱚᱜ, ᱛᱟᱭᱚᱢ, ᱛᱩᱭᱩ ᱮᱢᱟᱱ ᱠᱚ᱾ ᱟᱨ ᱥᱮᱨᱮᱧ ᱨᱮ ᱭᱚᱦᱟᱭ, ᱭᱚᱱᱟ ᱢᱟᱹᱭᱱᱟ ᱱᱟᱹᱜᱩᱣᱟᱹᱧ ᱢᱮ, ᱱᱚᱝᱠᱟ ᱵᱮᱵᱚᱦᱟᱨᱚᱜ ᱠᱟᱱᱟ ᱥᱮᱨᱮᱧ ᱨᱮᱫᱚ᱾ ᱛᱟᱦᱞᱮ ᱱᱚᱣᱟ ᱫᱚ ᱟᱹᱰᱤ ᱟᱞᱜᱟ ᱛᱮᱵᱚᱱ ᱵᱩᱡᱷᱟᱹᱣ ᱠᱮᱫᱟ᱾ ᱱᱚᱣᱟ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟ ᱨᱮᱭᱟᱜ ᱩᱪᱪᱟᱨᱚᱱ ᱟᱲᱟᱝ ᱫᱚ ᱦᱩᱭᱩᱜ ᱠᱟᱱᱟ ᱭᱚ᱾ ᱱᱚᱣᱟ ᱫᱚ ᱠᱚᱢ ᱜᱮᱛᱟ ᱵᱚᱱᱟ ᱥᱟᱵᱟᱫ ᱨᱮ᱾ ᱟᱨ ᱱᱚᱣᱟ ᱨᱮᱭᱟᱜ ᱱᱟᱣᱩᱱ ᱛᱮᱫᱚ ᱮᱦᱚᱵᱚᱜ ᱥᱟᱵᱟᱫ ᱫᱚ ᱵᱟᱹᱱᱩᱜᱼᱟ ᱭᱚ ᱛᱮᱫᱚ᱾ ᱟᱨ ᱱᱚᱣᱟ ᱫᱚ ᱮᱠᱮᱱ ᱥᱟᱵᱟᱫ ᱛᱟᱞᱟᱨᱮ, ᱯᱟᱹᱦᱤᱞ ᱨᱮ ᱟᱨ ᱛᱟᱞᱟᱨᱮ ᱵᱮᱵᱚᱦᱟᱨᱚᱜᱼᱟ᱾ ᱱᱚᱝᱠᱟ᱾ ᱛᱟᱦᱞᱮ ᱱᱚᱝᱠᱟ ᱵᱚᱱ ᱪᱮᱫ ᱤᱫᱤᱭᱟ, ᱡᱚᱛᱚ ᱠᱚᱵᱚᱱ ᱞᱟᱹᱭ ᱠᱚᱣᱟ᱾ ᱠᱩᱠᱞᱤ ᱠᱚ ᱛᱟᱦᱮᱱ ᱠᱷᱟᱡ, ᱠᱩᱠᱞᱤ ᱚᱱᱟ ᱠᱚᱢᱮᱱᱴᱥ ᱨᱮᱵᱚᱱ ᱚᱞᱟ᱾ ᱚᱱᱟ ᱨᱚᱲ ᱨᱩᱣᱟᱹᱲ ᱞᱮᱠᱟᱛᱮ ᱵᱷᱤᱰᱤᱭᱳ ᱦᱚᱛᱮᱛᱮ ᱱᱚᱣᱟ ᱨᱮᱭᱟᱜ ᱠᱩᱠᱞᱤ ᱠᱚ ᱮᱢᱚᱜᱚᱜᱼᱟ᱾ ᱛᱟᱦᱞᱮ ᱡᱚᱛᱚ ᱠᱚ ᱵᱷᱤᱰᱤᱭᱳ ᱧᱮᱞᱮᱫ ᱞᱟᱹᱜᱤᱫ ᱤᱧ ᱥᱟᱨᱦᱟᱣᱮᱫ ᱵᱚᱱᱟ᱾ ᱧᱮᱞ ᱤᱫᱤ ᱛᱟᱵᱚᱱ ᱯᱮ ᱟᱨ ᱟᱞᱜᱟᱛᱮ ᱥᱟᱱᱛᱟᱞᱤ ᱪᱮᱫ ᱤᱫᱤ ᱛᱟᱵᱚᱱ ᱯᱮ᱾ ᱡᱚᱛᱚ ᱠᱚ ᱟᱭᱢᱟ ᱥᱟᱨᱦᱟᱣ ᱟᱨ ᱡᱚᱦᱟᱨ᱾